ᱦᱟᱦᱟᱲᱟ ᱜᱮ ᱵᱤᱛᱟᱹᱜ ᱠᱟᱱᱟ ᱱᱚᱣᱟ ᱡᱤᱭᱚᱱ᱾ ᱩᱭᱦᱟᱹᱨᱟ ᱢᱤᱫ, ᱠᱟᱹᱢᱤᱭᱟ ᱢᱤᱫ, ᱦᱩᱭᱩᱜᱼᱟ ᱢᱤᱫ ᱟᱨ ᱧᱟᱢᱚᱜᱼᱟ ᱢᱤᱫ᱾ ᱚᱠᱛᱚ ᱥᱟᱶᱛᱮ ᱟᱹᱰᱤ ᱠᱤᱪᱷᱩ ᱵᱚᱫᱚᱞᱚᱜᱼᱟ, ᱦᱚᱲ ᱦᱚᱸ, ᱰᱟᱦᱟᱨ ᱦᱚᱸ, ᱩᱭᱦᱟᱹᱨ ᱦᱚᱸ ᱟᱨ ᱱᱤᱡᱮ ᱦᱚᱸ᱾ ᱱᱚᱣᱟ ᱦᱩᱰᱤᱧ ᱦᱩᱰᱤᱧ ᱡᱤᱵᱚᱱ ᱠᱷᱚᱱᱟᱜ ᱢᱤᱫ ᱟᱹᱰᱤ ᱢᱟᱨᱟᱝ ᱥᱤᱠᱷᱱᱟᱹᱛ ᱧᱟᱢ ᱮᱱᱟ᱾ ᱥᱟᱹᱜᱟᱹᱭ ᱡᱷᱚᱛᱚ ᱦᱚᱲ ᱥᱟᱶ ᱫᱚᱦᱚᱭ ᱢᱮ, ᱢᱮᱱᱠᱷᱟᱱ ᱵᱷᱚᱨᱥᱟ ᱚᱠᱚᱭ ᱴᱷᱮᱱ ᱦᱚᱸ ᱟᱞᱚᱢ ᱫᱚᱦᱚᱭᱟ᱾ ᱪᱮᱫᱟᱜ ᱥᱮ ᱫᱷᱳᱠᱟ ᱤᱱᱠᱟᱹ ᱛᱮᱫᱚ ᱵᱟᱝ ᱧᱟᱢᱚᱜᱼᱟ, ᱦᱚᱲ ᱞᱟᱹᱜᱤᱫ ᱵᱷᱟᱹᱜᱤ ᱠᱟᱹᱢᱤ ᱫᱚᱨᱠᱟᱨᱚᱜᱼᱟ᱾ ᱚᱱᱟ ᱛᱮᱠᱚ ᱢᱮᱱᱟ, ᱪᱮᱦᱨᱟ ᱨᱮᱱᱟᱜ ᱢᱩᱞᱩᱡ ᱞᱟᱸᱫᱟ ᱛᱮ ᱟᱢᱟᱜ ᱫᱩᱠ ᱫᱚ ᱩᱠᱩᱭ ᱢᱮ ᱟᱨ ᱟᱹᱰᱤ ᱠᱤᱪᱷᱩᱢ ᱞᱟᱹᱭ ᱨᱮᱦᱚᱸ ᱟᱢᱟᱜ ᱞᱤᱪᱟᱹᱲ ᱚᱠᱚᱭ ᱴᱷᱮᱱ ᱦᱚᱸ ᱟᱞᱚᱢ ᱞᱟᱹᱭᱟ᱾ ᱫᱩᱱᱤᱭᱟᱹ ᱨᱮᱱᱟᱜ ᱱᱚᱣᱟ ᱫᱚ ᱦᱮᱣᱮᱨ ᱠᱟᱛᱷᱟ ᱠᱟᱱᱟ᱾ ᱠᱤᱥᱟᱹᱬ ᱦᱚᱲ ᱟᱠᱚᱣᱟᱜ ᱠᱟᱹᱣᱰᱤ ᱠᱤᱥᱟᱹᱬ ᱵᱮᱱᱟᱜ ᱨᱮᱠᱚ ᱞᱟᱜᱟᱣᱟ, ᱚᱱᱟᱛᱮ ᱠᱤᱥᱟᱹᱬ ᱠᱚ ᱵᱮᱱᱟᱜᱼᱟ, ᱢᱮᱱᱠᱷᱟᱱ ᱨᱮᱸᱜᱮᱡ ᱦᱚᱲ ᱟᱠᱚᱣᱟᱜ ᱯᱩᱭᱥᱟᱹ ᱠᱤᱥᱟᱹᱬ ᱫᱮᱠᱷᱟᱣ ᱨᱮᱠᱚ ᱞᱟᱜᱟᱣᱟ, ᱚᱱᱟᱛᱮ ᱩᱱᱠᱩ ᱨᱮᱸᱜᱮᱡ ᱜᱮᱠᱚ ᱛᱟᱦᱮᱱᱟ᱾ ᱦᱮᱣᱮᱨ ᱜᱮᱭᱟ, ᱢᱮᱱᱠᱷᱟᱱ ᱥᱟᱹᱨᱤ ᱜᱮᱭᱟ᱾ ᱦᱚᱲ ᱞᱟᱹᱠᱛᱤ ᱡᱟᱹᱱᱤ ᱜᱮ ᱟᱢ ᱠᱚ ᱟᱯᱱᱟᱨ ᱢᱮᱭᱟ ᱟᱨ ᱟᱵᱚ ᱵᱚ ᱩᱭᱦᱟᱹᱨᱟ ᱡᱮ ᱤᱧ ᱠᱚ ᱠᱩᱥᱤᱭᱟᱹᱧᱟ᱾ ᱛᱮᱦᱮᱧ ᱜᱟᱯᱟ ᱱᱚᱣᱟ ᱠᱟᱛᱷᱟ ᱜᱮ ᱡᱤᱭᱚᱱ ᱵᱮᱱᱟᱣ ᱟᱠᱟᱱᱟ᱾ ᱦᱚᱲᱟᱜ ᱢᱚᱱᱮ ᱱᱚᱝᱠᱟ ᱟᱠᱟᱱᱟ, ᱟᱠᱚᱣᱟᱜ ᱞᱟᱹᱠᱛᱤ ᱯᱩᱨᱟᱹᱣ ᱞᱮᱱᱠᱷᱟᱱ ᱨᱚᱯᱚᱲ ᱨᱮᱱᱟᱜ ᱰᱷᱚᱝ ᱦᱚᱸ ᱛᱟᱠᱚ ᱵᱚᱫᱚᱞᱚᱜᱼᱟ᱾ ᱮᱱᱛᱮ ᱨᱮᱦᱚᱸ ᱦᱚᱲ ᱠᱚ ᱞᱟᱹᱭᱟ, ᱚᱠᱚᱭ ᱦᱚᱸ ᱚᱠᱚᱭ ᱞᱟᱹᱜᱤᱫ ᱫᱚ ᱵᱟᱝ ᱠᱚ ᱵᱮᱱᱟᱣ ᱟᱠᱟᱱᱟ᱾ ᱢᱮᱱᱠᱷᱟᱱ ᱱᱚᱣᱟ ᱛᱤᱥ ᱦᱚᱸ ᱵᱟᱠᱚ ᱩᱭᱦᱟᱹᱨᱟ ᱡᱮ ᱟᱢ ᱚᱠᱚᱭᱤᱡ ᱠᱟᱱᱟᱢ᱾ ᱡᱚᱠᱷᱚᱱ ᱱᱟᱯᱟᱭ ᱠᱟᱛᱷᱟ ᱨᱮᱱᱟᱜ ᱜᱟᱞᱚᱪ ᱦᱩᱭᱩᱜᱼᱟ, ᱥᱟᱱᱟᱢ ᱦᱚᱲ ᱠᱩᱴᱵᱩᱨ ᱨᱮᱠᱚ ᱛᱟᱦᱮᱱᱟ, ᱢᱮᱱᱠᱷᱟᱱ ᱡᱚᱠᱷᱚᱱ ᱵᱟᱹᱲᱤᱡ ᱠᱟᱛᱷᱟ ᱨᱮᱱᱟᱜ ᱜᱟᱞᱚᱪ ᱦᱩᱭᱩᱜᱼᱟ, ᱩᱱ ᱫᱚ ᱠᱚᱸᱫᱟ ᱦᱚᱸᱠᱚ ᱨᱚᱲᱟ᱾ ᱱᱤᱡᱮ ᱫᱟᱨᱟᱭ ᱛᱮ ᱠᱟᱹᱢᱤ ᱟᱠᱟᱫ ᱥᱟᱭ ᱥᱟᱭ ᱵᱟᱹᱲᱤᱡ ᱮ ᱞᱟᱹᱭᱟ᱾ ᱱᱤᱛᱚᱜᱟᱜ ᱡᱩᱜᱽ ᱟᱹᱰᱤ ᱵᱟᱹᱲᱤᱡᱼᱟ᱾ ᱡᱟᱦᱟᱸᱭ ᱪᱮᱛᱟᱱ ᱨᱮ ᱟᱢᱟᱜ ᱟᱹᱰᱤ ᱯᱟᱹᱛᱭᱟᱹᱣ ᱟᱨ ᱵᱷᱚᱨᱥᱟ ᱢᱮᱱᱟᱜᱼᱟ, ᱩᱱᱤ ᱡᱩᱫᱤ ᱫᱷᱳᱠᱟᱭ ᱮᱢᱟᱢᱟ ᱟᱨ ᱵᱟᱝ ᱜᱚᱲᱚ ᱚᱠᱛᱚ ᱨᱮ ᱵᱟᱭ ᱜᱚᱲᱚ ᱟᱢᱟ, ᱱᱚᱣᱟ ᱫᱚ ᱟᱞᱚᱢ ᱢᱚᱱᱮᱭᱟ ᱡᱮ ᱩᱱᱤ ᱵᱚᱫᱚᱞ ᱮᱱᱟ, ᱢᱮᱱᱠᱷᱟᱱ ᱱᱚᱣᱟ ᱢᱚᱱᱮ ᱢᱮ ᱡᱮ ᱩᱱᱤ ᱪᱮᱛᱟᱱ ᱨᱮ ᱵᱷᱚᱨᱥᱟ ᱨᱟᱹᱯᱩᱫ ᱮᱱᱟ᱾ ᱚᱱᱟᱛᱮ ᱱᱚᱣᱟ ᱚᱠᱛᱚ ᱫᱚ ᱵᱟᱭ ᱵᱟᱹᱲᱤᱡᱼᱟ, ᱱᱟᱯᱟᱭ ᱜᱮᱭᱟ᱾ ᱡᱟᱦᱟᱸ ᱟᱢ ᱟᱜᱟᱢ ᱫᱤᱱ ᱞᱟᱹᱜᱤᱫ ᱮ ᱥᱚᱱᱛᱚᱨ ᱠᱟᱢ ᱠᱟᱱᱟᱭ ᱟᱨ ᱥᱟᱵᱫᱷᱟᱱ ᱠᱟᱢ ᱠᱟᱱᱟᱭ ᱡᱮ ᱟᱢ ᱵᱟᱹᱲᱤᱡ ᱦᱚᱲ ᱪᱮᱛᱟᱱ ᱨᱮ ᱯᱟᱹᱛᱭᱟᱹᱣ ᱮᱢ ᱫᱚᱦᱚᱭᱮᱫᱟ᱾ ᱦᱚᱲ ᱯᱟᱸᱡᱟ ᱥᱟᱱᱟᱢ ᱠᱷᱟᱱ ᱱᱟᱯᱟᱭ ᱦᱚᱲ ᱯᱟᱸᱡᱟ ᱠᱚᱢ, ᱡᱟᱦᱟᱸᱭ ᱡᱟᱦᱟᱸ ᱛᱤᱥ ᱜᱚᱲᱚᱭ ᱮᱢᱟᱢᱟ᱾ ᱵᱟᱹᱲᱤᱡ ᱦᱚᱲ ᱢᱟ ᱟᱠᱚ ᱛᱮᱠᱚ ᱯᱟᱸᱡᱟ ᱢᱮᱭᱟ᱾ ᱦᱚᱲᱟᱜ ᱠᱟᱹᱢᱤ ᱜᱮ ᱦᱟᱱᱟ ᱱᱟᱣᱟ ᱨᱚᱲ ᱠᱟᱱᱟ᱾ ᱵᱚᱦᱚᱜ ᱨᱟᱠᱟᱵ ᱠᱟᱛᱮᱢ ᱛᱟᱲᱟᱢ ᱠᱷᱟᱱ ᱠᱚ ᱞᱟᱹᱭᱟ, ᱜᱚᱨᱚᱵᱮ ᱫᱮᱠᱷᱟᱣ ᱮᱫᱟ᱾ ᱵᱚᱦᱚᱜ ᱛᱤᱨᱩᱵ ᱠᱟᱛᱮᱢ ᱛᱟᱲᱟᱢ ᱠᱷᱟᱱ ᱠᱚ ᱞᱟᱹᱭᱟ, ᱚᱠᱚᱭ ᱥᱟᱞᱟᱜ ᱦᱚᱸ ᱵᱟᱭ ᱧᱮᱯᱮᱞᱟ᱾ ᱚᱱᱟᱛᱮ ᱚᱱᱠᱟᱱ ᱦᱚᱲ ᱠᱷᱟᱹᱛᱤᱨ ᱫᱚ ᱟᱞᱚᱢ ᱪᱤᱱᱛᱟᱹᱭᱟ᱾ ᱚᱱᱟ ᱜᱮ ᱠᱟᱹᱢᱤ ᱢᱮ, ᱡᱟᱦᱟᱸ ᱟᱢᱟᱜ ᱚᱱᱛᱚᱨᱮ ᱞᱟᱹᱭᱟ᱾ ᱡᱟᱱᱟᱢᱚᱜ ᱡᱚᱠᱷᱚᱱ ᱡᱷᱚᱛᱚ ᱜᱤᱫᱽᱨᱟᱹ ᱜᱮᱠᱚ ᱨᱟᱜᱟ, ᱢᱮᱱᱠᱷᱟᱱ ᱩᱱᱤ ᱜᱤᱫᱽᱨᱟᱹ ᱜᱮ ᱚᱠᱛᱚ ᱥᱮᱴᱮᱨ ᱞᱮᱱᱠᱷᱟᱱᱮ ᱨᱚᱲᱟᱭ, ᱞᱟᱸᱫᱟᱭᱟᱭ᱾ ᱴᱷᱤᱠ ᱚᱱᱠᱟ ᱜᱮ ᱛᱮᱦᱮᱧ ᱟᱵᱚᱣᱟᱜ ᱡᱤᱭᱚᱱ ᱨᱮᱦᱚᱸ ᱟᱱᱟᱴ ᱢᱮᱱᱟᱜᱼᱟ, ᱫᱩᱠ ᱢᱮᱱᱟᱜᱼᱟ, ᱟᱨ ᱟᱨᱦᱚᱸ ᱟᱭᱢᱟ ᱞᱮᱠᱟᱱ ᱟᱱᱟᱴ ᱢᱮᱱᱟᱜᱼᱟ᱾ ᱢᱮᱱᱠᱷᱟᱱ ᱩᱭᱦᱟᱹᱨ ᱛᱟᱦᱮᱱ ᱢᱟ, ᱚᱠᱛᱚ ᱥᱮᱴᱮᱨ ᱞᱮᱱᱠᱷᱟᱱ ᱨᱟᱹᱥᱠᱟᱹ ᱦᱚᱸ ᱟᱡ ᱟᱡ ᱛᱮᱜᱮ ᱦᱤᱡᱩᱜᱼᱟ ᱱᱚᱣᱟ ᱡᱤᱭᱚᱱ ᱨᱮ, ᱟᱨ ᱫᱚᱦᱲᱟ ᱛᱮ ᱟᱢᱮᱢ ᱞᱟᱸᱫᱟ ᱨᱩᱣᱟᱹᱲᱟ᱾ ᱱᱚᱣᱟ ᱠᱟᱛᱷᱟ ᱠᱚ ᱢᱮᱱ ᱥᱟᱶ ᱛᱮᱜᱮ ᱛᱮᱦᱮᱧ ᱞᱟᱹᱜᱤᱫ ᱫᱚ ᱵᱤᱫᱟᱹᱭᱤᱧ ᱦᱟᱛᱟᱣ ᱮᱫᱟ᱾ ᱟᱨᱦᱚᱸ ᱧᱟᱯᱟᱢ ᱨᱩᱣᱟᱹᱲᱟᱵᱚᱱ ᱫᱚᱥᱟᱨ ᱱᱟᱣᱟ ᱟᱠᱷᱲᱟ ᱨᱮ᱾ ᱢᱟ ᱛᱚᱵᱮ, ᱡᱚᱦᱟᱨ᱾